ᱪᱮᱫ ᱞᱮᱠᱟᱢ ᱡᱚᱢᱮᱜᱼᱟ? ᱱᱚᱜᱼᱚᱭ ᱱᱤᱛᱚᱜ ᱫᱚ ᱦᱟᱸᱜ ᱱᱚᱜᱼᱚᱭ ᱞᱟᱜᱟᱜ ᱠᱟᱱ ᱜᱮᱭᱟ, ᱞᱮᱴᱚ ᱞᱮ ᱤᱥᱤᱱ ᱠᱮᱜᱼᱟ ᱟᱨ ᱱᱚᱰᱮ ᱤᱥᱤᱱ ᱠᱟᱛᱮ ᱱᱟᱦᱟᱜ ᱞᱮ ᱱᱩᱠᱩ ᱯᱩᱴᱠᱟᱹ ᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱯᱩᱴᱠᱟᱹ ᱱᱤᱛᱚᱜ ᱫᱚ ᱦᱟᱸᱜ ᱤᱧ ᱜᱮᱫ ᱠᱚᱣᱟ᱾ ᱛᱩᱲᱤ ᱥᱩᱱᱩᱢ ᱱᱟᱜ ᱛᱟᱵᱚᱱ ᱱᱤᱛᱚᱜ ᱫᱚᱧ ᱫᱩᱞᱟ ᱠᱚᱲᱦᱟ ᱨᱮ᱾ ᱵᱩᱞᱩᱝ ᱠᱟᱹᱴᱤᱡ ᱮᱢ ᱧᱚᱜᱮᱜᱼᱟ᱾ ᱯᱮᱸᱭᱟᱡᱽ᱾ ᱱᱚᱰᱮ ᱨᱤᱫ ᱟᱠᱟᱱᱟ ᱨᱟᱹᱥᱩᱱ, ᱢᱟᱹᱨᱤᱪ, ᱜᱚᱴᱟ ᱢᱚᱥᱞᱟ ᱟᱨ ᱤᱭᱟᱹ ᱠᱩᱴᱚᱱ᱾ ᱱᱚᱣᱟ ᱱᱚᱣᱟ ᱫᱚ ᱟᱫᱟ᱾ ᱟᱫᱚ ᱱᱚᱰᱮ ᱫᱚ ᱥᱟᱥᱟᱝ ᱤᱧ ᱞᱮᱣᱦᱟ ᱟᱠᱟᱜᱼᱟ, ᱱᱚᱜᱼᱚᱭ ᱦᱟᱸᱜ ᱤᱧ ᱞᱟᱜᱟᱣ ᱧᱚᱜᱟᱜ ᱛᱟᱵᱚᱱᱟ᱾ ᱚᱱᱟ ᱡᱟᱦᱟᱱᱟᱜ ᱫᱟᱹᱞ ᱞᱮᱴᱚ ᱦᱟᱸᱜ ᱤᱥᱤᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱩᱱᱟᱹᱜ ᱡᱷᱟᱠᱟᱥ᱾